ᱛᱤᱱᱟᱹᱜ ᱢᱟᱨᱟᱝ ᱫᱩᱠ ᱨᱮᱭᱟᱜ ᱠᱟᱛᱷᱟ ᱥᱚᱫᱚᱨ ᱠᱟᱛᱮ ᱱᱚᱣᱟ ᱢᱚᱱᱮ ᱚᱱᱛᱚᱨ ᱵᱤᱨ ᱥᱤᱫᱟᱹ ᱞᱮᱠᱟ ᱪᱷᱟᱴᱯᱟᱴᱟᱜ ᱠᱟᱱᱟ, ᱪᱮᱫ ᱞᱮᱠᱟ ᱪᱚᱵᱚᱱ ᱟᱹᱭᱠᱟᱹᱣ ᱮᱫᱟ᱾ ᱱᱩᱱᱟᱹᱜ ᱢᱟᱨᱟᱝ ᱵᱤᱨ ᱵᱩᱨᱩ ᱟᱵᱚᱨᱮᱱ ᱟᱹᱜᱤᱞ ᱦᱟᱯᱲᱟᱢ ᱠᱚ ᱠᱩᱞ ᱛᱟᱹᱨᱩᱵ ᱞᱟᱜᱟ ᱠᱟᱛᱮ, ᱥᱟᱝ ᱵᱮᱝ ᱡᱚᱢ ᱠᱟᱛᱮ ᱱᱚᱣᱟ ᱦᱟᱥᱟᱭ ᱚᱠᱚᱭ ᱵᱮᱱᱟᱣ ᱠᱮᱫᱟ? ᱥᱚᱨᱠᱟᱨ᱾ कौन बनाया जी? ᱥᱚᱨᱠᱟᱨ बनाया? ᱚᱠᱚᱭ ᱵᱮᱱᱟᱣ ᱠᱮᱫᱟ ᱦᱳ? ᱱᱩᱠᱩ ᱤᱧ ᱞᱮᱠᱟ ᱠᱩᱪᱩ ᱵᱟᱲᱟ ᱠᱚ ᱵᱮᱱᱟᱣ ᱠᱮᱫᱟ? खबरदार, होश के साथ, हिम्मत के साथ करना है। ᱠᱩᱞ ᱛᱟᱹᱨᱩᱵ ᱞᱟᱜᱟ ᱠᱟᱛᱮ ᱮᱸᱜᱟᱛᱮ ᱥᱟᱝ ᱵᱮᱝ ᱡᱚᱢ ᱠᱟᱛᱮ ᱟᱵᱚᱨᱮᱱ ᱟᱹᱜᱤᱞ ᱦᱟᱯᱲᱟᱢ ᱱᱚᱣᱟ ᱦᱟᱥᱟ ᱠᱚ ᱵᱮᱱᱟᱣ ᱦᱚᱴᱚ ᱟᱠᱟᱫ ᱵᱚᱱᱟ᱾ ᱟᱥᱞᱤ ᱢᱟᱹᱞᱤᱠ ᱫᱚᱠᱚ ᱚᱠᱚᱭ ᱠᱟᱱᱟ? ᱱᱚᱰᱮ ᱫᱩᱲᱩᱵ ᱟᱠᱟᱱ ᱟᱵᱚ ᱠᱚ᱾ मालिक कौन है? ᱚᱠᱚᱭ ᱠᱟᱱᱟ ᱢᱟᱹᱞᱤᱠ ᱦᱚ? ᱟᱵᱚ ᱠᱟᱱᱟ ᱵᱚᱱ᱾ ᱚᱠᱚᱭ ᱱᱚᱰᱮ ᱱᱤᱛ ᱚᱠᱚᱭ ᱢᱟᱹᱞᱤᱠ ᱫᱟᱲᱮᱭᱟᱜᱼᱟ? ᱚᱱᱟ ᱤᱭᱟᱹᱛᱮ ᱱᱚᱣᱟ ᱦᱟᱥᱟ ᱵᱟᱧᱪᱟᱣ ᱵᱮᱵᱚᱥᱛᱷᱟ ᱫᱚᱨᱠᱟᱨ ᱢᱮᱱᱟᱜ ᱠᱷᱟᱱ, ᱵᱟᱧᱪᱟᱣ ᱨᱮᱭᱟᱜ ᱢᱚᱠᱥᱚᱫ ᱢᱮᱱᱟᱜ ᱛᱟᱵᱚᱱ ᱠᱷᱟᱱ, ᱵᱤᱨ ᱥᱤᱫᱟᱹ ᱠᱟᱹᱱᱦᱩ ᱞᱮᱠᱟ ᱢᱟᱭᱟᱢ ᱡᱚᱨᱚᱭ ᱦᱩᱭᱩᱜᱼᱟ᱾ ᱟᱨ ᱵᱟᱝᱠᱷᱟᱱ ᱱᱚᱣᱟ ᱦᱟᱥᱟ ᱵᱟᱝ ᱵᱟᱧᱪᱟᱣᱟ᱾ ᱵᱟᱧᱪᱟᱣᱟ? ᱵᱟᱝ, ᱵᱟᱝ᱾ ᱛᱮᱦᱮᱧ ᱩᱱᱟᱹᱜ ᱢᱟᱨᱟᱝ ᱥᱳᱱᱟ ᱞᱮᱠᱟᱱ ᱡᱚᱱᱚᱢ ᱫᱤᱥᱚᱢ ᱟᱵᱚᱨᱮ ᱥᱤᱫᱟᱹ ᱠᱟᱹᱱᱦᱩ ᱤᱝᱨᱮᱡᱽ ᱥᱚᱸᱜᱮ ᱞᱟᱹᱲᱦᱟᱹᱭ ᱠᱟᱛᱮ, ᱛᱟᱯᱟᱢ ᱠᱟᱛᱮ, ᱥᱟᱨ ᱟᱲᱟᱜ ᱠᱟᱛᱮ, ᱢᱟᱭᱟᱢ ᱡᱚᱨᱚ ᱠᱟᱛᱮ ᱛᱮᱦᱮᱧ ᱱᱚᱣᱟ ᱠᱟᱹᱱᱩᱱ ᱠᱚ ᱵᱮᱱᱟᱣ ᱦᱚᱴᱚ ᱟᱵᱚᱱᱟ᱾ 1856 SPT act ᱠᱟᱹᱱᱩᱱ ᱟᱵᱚᱣᱟᱜ ᱢᱟᱭᱟᱢ ᱥᱚᱸᱜᱮ ᱠᱚ ᱚᱞ ᱦᱚᱴᱚ ᱠᱟᱫᱟ᱾ ᱛᱮᱦᱮᱧ ᱱᱚᱣᱟ ᱚᱠᱚᱭᱮ ᱠᱟᱲᱜᱚᱭᱫᱟᱭᱟ? ᱚᱠᱚᱭ ᱠᱟᱲᱜᱚᱭᱫᱟ? ᱢᱩᱥᱞᱟᱹ ᱠᱚ ᱠᱟᱲᱜᱚᱭᱫᱟ᱾ ᱚᱱᱟᱛᱮ ᱤᱧ ᱦᱚᱸ ᱩᱱᱠᱩ ᱦᱚᱸ ᱵᱟᱹᱧ ᱫᱩᱥᱤ ᱠᱚᱣᱟ᱾ कोई तो कोई है, ᱟᱵᱚᱨᱮᱱ ᱦᱚᱲ ᱦᱚᱸ ᱢᱮᱱᱟᱜ ᱠᱚᱣᱟ ᱩᱱᱠᱩ ᱥᱟᱶᱛᱮ᱾ ᱚᱱᱟᱛᱮ ᱚᱱᱠᱟᱱ ᱦᱚᱲ ᱩᱨᱩᱢ ᱠᱚ ᱦᱩᱭᱩᱜᱼᱟ, ᱠᱩᱞᱦᱤ ᱫᱩᱲᱩᱵ ᱠᱚ ᱦᱩᱭᱩᱜᱼᱟ, ᱵᱤᱪᱟᱹᱨ ᱠᱚ ᱦᱩᱭᱩᱜᱼᱟ᱾ ᱛᱚᱵᱮ ᱟᱵᱚᱣᱟᱜ ᱵᱮᱱᱟᱣ ᱟᱠᱟᱫ, ᱦᱟᱯᱲᱟᱢ ᱠᱚ ᱵᱮᱱᱟᱣ ᱦᱚᱴᱚ ᱠᱟᱜ ᱥᱚᱢᱟᱡᱽ ᱵᱟᱧᱪᱟᱣᱟ᱾ ᱨᱩᱠᱷᱤᱭᱟᱹᱣᱟ, ᱡᱤᱜᱽᱜᱟᱹᱥᱚᱜᱼᱟ᱾ ᱟᱨ ᱵᱟᱝᱠᱷᱟᱱ ᱵᱟᱝ ᱵᱟᱧᱪᱟᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱱᱚᱰᱮᱧ ᱧᱮᱞᱮᱫ ᱵᱚᱱᱟ ᱵᱚᱞᱮ, ᱜᱚᱜᱚ ᱦᱚᱲ ᱵᱚᱱ ᱵᱟᱹᱜᱤ ᱦᱚᱴᱚ ᱟᱠᱟᱫ ᱠᱚᱣᱟ᱾ ᱱᱚᱣᱟ ᱠᱟᱛᱷᱟ ᱟᱸᱡᱚᱢ ᱟᱹᱰᱤ ᱫᱚᱨᱠᱟᱨ ᱜᱮᱭᱟ᱾ ᱛᱚᱵᱮ ᱮᱱᱮᱡ ᱜᱮ ᱟᱵᱚᱣᱟᱜ ᱡᱟᱹᱛ, ᱤᱡᱽᱡᱚᱛ, ᱥᱚᱢᱟᱡᱽ ᱵᱟᱧᱪᱟᱜᱼᱟ᱾ ᱤᱧ ᱫᱚ ᱮᱠᱮᱱ ᱵᱷᱟᱥᱚᱱ ᱫᱚ ᱵᱟᱝ, ᱤᱧᱟᱹᱜ ᱴᱚᱴᱷᱟ ᱨᱮ ᱥᱟᱦᱮᱵᱽᱜᱚᱸᱡᱽ ᱡᱤᱞᱟ, ᱵᱳᱨᱤᱭᱟᱹ ᱯᱨᱚᱠᱷᱚᱸᱰ, ᱯᱷᱚᱨᱮᱥᱴ ᱨᱮᱱ ᱫᱟᱨᱮ ᱠᱚ ᱢᱟᱜ ᱮᱫ ᱠᱟᱱ ᱛᱟᱦᱮᱱᱟ ᱟᱨ ᱵᱟᱝᱞᱟᱫᱮᱥ ᱠᱚ ᱥᱟᱯᱞᱟᱭᱮᱫ ᱠᱟᱱ ᱛᱟᱦᱮᱱᱟ᱾ ᱫᱟᱨᱚᱜᱟ ᱥᱟᱵ ᱰᱷᱩᱢᱟᱹᱜ ᱠᱟᱛᱮ, ᱯᱷᱚᱨᱮᱥᱴ ᱜᱟᱨᱰ ᱥᱟᱵ ᱰᱷᱩᱢᱟᱹᱜ ᱠᱟᱛᱮ, ᱵᱟᱵᱮᱨ ᱠᱟᱛᱮ ᱯᱩᱨᱟᱹ ᱯᱟᱦᱟᱲᱤ ᱟᱹᱪᱩᱨ ᱞᱮᱫᱮᱭᱟ᱾ ᱯᱟᱹᱦᱤᱞ ᱫᱚ ᱩᱱᱤ ᱢᱟᱹᱡᱷᱤ ᱦᱟᱲᱟᱢ ᱢᱮᱱ ᱠᱮᱫ ᱞᱮᱠᱟ, ᱯᱟᱹᱦᱤᱞ ᱫᱚ ᱵᱟᱰᱟᱭ ᱞᱮ ᱱᱚᱣᱟ ᱫᱚ ᱚᱠᱚᱭ ᱠᱟᱱᱟ? ᱥᱚᱨᱠᱟᱨ, ᱥᱚᱨᱠᱟᱨ, ᱥᱚᱨᱠᱟᱨ ᱠᱚᱱ ᱦᱟᱭ ᱡᱤ? ᱥᱚᱨᱠᱟᱨ ᱫᱚ ᱚᱠᱚᱭ ᱠᱟᱱᱟ ᱦᱳ? ᱟᱵᱚ ᱢᱮᱱᱟ ᱦᱤᱢᱢᱚᱛ ᱠᱟᱱᱟ ᱥᱚᱨᱠᱟᱨ, ᱦᱤᱢᱢᱚᱛ ᱠᱟᱱᱟ ᱥᱚᱨᱠᱟᱨ, ᱦᱤᱢᱢᱚᱛ ᱠᱟᱱᱟ ᱥᱚᱨᱠᱟᱨ᱾ ᱯᱟᱦᱞᱮ ᱥᱚᱨᱠᱟᱨ ᱦᱟᱢ, ᱤᱧ ᱠᱟᱹᱱᱟᱹᱧ ᱭᱟ, ᱤᱧ ᱵᱟᱹᱧ ᱵᱷᱳᱴ ᱟᱢ ᱠᱷᱟᱱ ᱛᱤ ᱦᱤᱢᱢᱚᱛ ᱢᱩᱠᱷᱭᱚᱢᱚᱱᱛᱨᱤ ᱵᱮᱱᱟᱣ ᱠᱚᱣᱟ? ᱦᱮᱸ? ᱟᱫᱚ ᱚᱠᱚᱭ ᱠᱟᱱᱟ ᱥᱚᱨᱠᱟᱨ? ᱚᱱᱟ ᱤᱭᱟᱹᱛᱮ ᱱᱚᱣᱟ ᱦᱟᱥᱟ ᱨᱮᱱ ᱢᱟᱹᱞᱤᱠ ᱨᱟᱡᱟ ᱟᱵᱚ ᱠᱟᱱᱟ ᱵᱚᱱ᱾ ᱩᱱᱨᱮ ᱯᱟᱸᱪᱴᱤ ᱴᱨᱟᱠ ᱤᱧ ᱪᱟᱞᱟᱣ ᱠᱮᱫᱟ, ᱯᱟᱸᱪᱴᱤ ᱴᱨᱟᱠ ᱡᱮᱨᱮᱲ ᱦᱳ᱾ 51 ᱢᱟᱱᱮ ᱡᱮᱞ ᱦᱚᱸᱧ ᱛᱟᱦᱮᱸ ᱠᱟᱱᱟ, ᱢᱮᱱᱠᱷᱟᱱ ᱵᱟᱹᱧ ᱦᱤᱞᱟᱹᱣ ᱞᱮᱱᱟ᱾ ᱟᱨ ᱵᱩᱨᱩ ᱨᱩᱠᱷᱤᱭᱟᱹᱭᱮᱱᱟ, ᱵᱟᱧᱪᱟᱣ ᱮᱱᱟ᱾ ᱛᱮᱦᱮᱧ ᱜᱨᱟᱢ ᱥᱟᱵᱷᱟ ᱞᱮᱠᱟᱛᱮ ᱫᱚᱨᱠᱟᱨ ᱚᱢᱚᱱ ᱮᱱᱟ, ᱢᱟᱱ ᱥᱚᱢᱢᱟᱱ ᱥᱟᱱᱟᱢ ᱠᱚ ᱥᱟᱶᱛᱮ ᱥᱚᱫᱚᱨ ᱠᱮᱫᱟ ᱠᱚ, ᱵᱟᱝ ᱠᱚ ᱠᱟᱬᱜᱚᱭᱮᱫ ᱞᱮᱭᱟ᱾ ᱚᱱᱟ ᱞᱮᱠᱟ ᱜᱮ ᱱᱚᱰᱮ ᱟᱵᱚ ᱥᱟᱱᱟᱢ ᱠᱚ ᱦᱮᱡ ᱟᱠᱟᱱᱟ, ᱠᱮᱴᱮᱡᱚᱜ ᱟᱵᱚᱱ, ᱵᱟᱝ ᱠᱚ ᱠᱟᱬᱜᱚ ᱫᱟᱲᱮᱭᱟᱵᱚᱱᱟ᱾ ᱮᱱᱛᱮ ᱥᱚᱨᱠᱟᱨ ᱟᱵᱚ ᱠᱟᱱᱟ ᱵᱚᱱ᱾ ᱤᱱᱟᱹ ᱠᱟᱛᱮ ᱟᱨᱦᱚᱸ ᱚᱱᱠᱟ ᱜᱮ ᱟᱵᱚ ᱛᱮᱦᱮᱧ ᱱᱚᱢᱵᱚᱨ ᱨᱟᱠᱟᱵ ᱮᱱᱟ, ᱱᱩᱭ ᱨᱚᱲ ᱫᱟ, ᱱᱩᱭ ᱨᱚᱲ ᱫᱟ, ᱵᱟᱠᱚ ᱥᱮ ᱪᱮᱫ ᱞᱮᱠᱟ? ᱦᱟᱸᱰᱮ ᱠᱚ ᱥᱟᱵᱮ, ᱦᱟᱸᱰᱮ ᱠᱚ ᱥᱟᱵᱮ, ᱚᱱᱠᱟ ᱠᱚ ᱥᱟᱵ ᱤᱫᱤᱭᱟ ᱤᱧ ᱦᱚᱸ ᱫᱟᱨᱚᱜᱟ᱾ ᱱᱩᱱᱟᱹᱜ ᱠᱮᱴᱮᱡ ᱛᱟᱣᱟᱜ ᱠᱮᱫᱮᱭᱟ ᱮᱨᱤ ᱜᱮ ᱵᱟᱝ, ᱢᱟᱭᱟᱝ ᱜᱤᱧ ᱡᱚᱨᱚ ᱦᱚᱪᱚ ᱠᱮᱫᱮᱭᱟ᱾ ᱟᱨ ᱥᱤᱭᱳ ᱥᱟᱦᱮᱵ ᱤᱧ ᱦᱚᱦᱚ ᱟᱫᱮᱭᱟ, ᱟᱢᱟᱜ ᱵᱤᱱᱟᱹ ᱤᱱᱯᱷᱚᱨᱢᱮᱥᱚᱱ ᱛᱮ ᱠᱚᱱ ᱫᱤᱭᱟ ᱭᱟᱦᱟᱸ ᱜᱟᱞᱢᱟᱨᱟᱣ ᱞᱟᱹᱜᱤᱫ? ᱱᱚᱣᱟ ᱜᱮᱢ ᱟᱫᱮᱥ ᱠᱟᱣᱫᱮᱭᱟ? ᱦᱚᱴᱚᱜ ᱞᱤᱸᱵᱟᱹ᱾ ᱵᱟᱢ ᱠᱩᱞᱤᱧᱟ ᱪᱮᱫ ᱦᱩᱭᱱᱟ, ᱪᱮᱫ ᱦᱩᱭᱱᱟ? ᱵᱟᱭ ᱠᱩᱞᱤ ᱢᱮᱭᱟ ᱦᱳ? ᱮᱠᱮᱱᱮᱢ ᱞᱤᱸᱵᱟᱹᱫᱟ? ᱯᱟᱹᱦᱤᱞ ᱫᱚ ᱪᱮᱫᱟᱜ ᱞᱮ ᱡᱟᱨᱣᱟ ᱠᱟᱱᱟ, ᱪᱮᱫ ᱞᱟᱹᱜᱤᱫ ᱞᱮ ᱡᱟᱨᱣᱟ ᱠᱟᱱᱟ, ᱟᱞᱮᱭᱟᱜ ᱠᱟᱵᱡᱟ ᱠᱟᱜᱚᱡᱽ ᱧᱮᱞ ᱞᱮᱢ, ᱯᱟᱲᱦᱟᱣ ᱞᱮᱢ᱾ ᱮᱠᱮᱱ ᱞᱤᱸᱵᱟᱹᱫ? ᱚᱱᱠᱟ ᱫᱚ ᱵᱟᱝ᱾ ᱛᱤᱦᱤᱧ ᱟᱵᱚ ᱵᱟᱵᱚᱱ ᱚᱱᱠᱟ ᱵᱮᱵᱚᱥᱛᱷᱟ ᱵᱟᱵᱚᱱ ᱛᱮᱭᱟᱨ ᱞᱮᱱᱠᱷᱟᱱ ᱵᱮᱴᱟ ᱠᱚ, ᱵᱟᱹᱵᱩ ᱠᱚ, ᱟᱹᱰᱤ ᱢᱟᱨᱟᱝ ᱱᱚᱥᱴᱚ᱾ ᱱᱤᱛ ᱟᱵᱚᱨᱮᱱ ᱢᱩᱠᱷᱭᱚᱢᱚᱱᱛᱨᱤ ᱫᱩᱲᱩᱵ ᱠᱟᱛᱮ ᱛᱮᱦᱮᱧ ᱱᱚᱰᱮᱱ ᱠᱚ ᱟᱹᱫᱤᱵᱟᱹᱥᱤ ᱠᱚ ᱦᱤᱛ ᱵᱮᱵᱚᱥᱛᱷᱟ ᱞᱟᱹᱜᱤᱫ ᱪᱮᱫ ᱪᱤᱠᱟᱭ ᱫᱚᱨᱠᱟᱨ ᱞᱮ ᱠᱟᱱᱟ, ᱵᱟᱝᱠᱚ ᱫᱤᱥᱟᱹᱭᱮᱫ ᱵᱚᱱᱟ᱾ ᱱᱩᱱᱟᱹᱜ ᱢᱟᱨᱟᱝ ᱵᱟᱹᱭᱦᱟᱹᱲ ᱢᱮᱱᱟᱜᱼᱟ, ᱟᱭᱢᱟ ᱞᱮᱠᱟᱱ ᱥᱩᱵᱤᱫᱷᱟ ᱢᱮᱱᱟᱜᱼᱟ, ᱪᱮᱫ ᱪᱮᱫ ᱠᱚ ᱡᱟᱹᱨᱩᱲᱟ ᱚᱱᱠᱟᱱᱟᱜ ᱚᱠᱛᱮ ᱮᱢᱚᱜ ᱫᱚᱨᱠᱟᱨ ᱢᱮᱱᱟᱜᱼᱟ, ᱵᱟᱭ ᱮᱢᱟ ᱵᱚᱱ ᱠᱟᱱᱟ᱾ ᱟᱨ ᱛᱮᱦᱮᱧ ᱠᱚ ᱵᱮᱱᱟᱣ ᱠᱟᱫᱟ ᱱᱚᱰᱮ, ᱱᱚᱣᱟ ᱫᱚ ᱯᱷᱚᱨᱮᱥᱴ ᱠᱟᱱᱟ ᱥᱮ ᱪᱮᱫ ᱞᱮᱠᱟ? ᱯᱷᱚᱨᱮᱥᱴ ᱠᱟᱱᱟ ᱦᱳ? ᱱᱚᱣᱟ ᱫᱚ ᱚᱠᱟᱴᱟᱜ ᱢᱚᱣᱡᱟ ᱠᱟᱱᱟ? ᱚᱸᱰᱮ ᱢᱮᱱᱟᱜ ᱵᱟᱨᱭᱟ ᱢᱚᱣᱡᱟ ᱠᱟᱱᱟ᱾ ᱟᱢ ᱠᱚ ᱠᱩᱞᱤ ᱠᱟᱜ ᱢᱮᱭᱟ ᱱᱚᱣᱟ ᱵᱮᱱᱟᱣ ᱞᱟᱹᱜᱤᱫ? ᱦᱮᱸ? ᱱᱚᱰᱮᱱᱤᱡ ᱯᱟᱴᱴᱟ ᱧᱟᱢ ᱠᱟᱛᱮ ᱱᱚᱣᱟ ᱢᱚᱣᱡᱟ ᱨᱮᱱ ᱯᱨᱚᱫᱷᱟᱱ ᱠᱟᱱᱟᱭ, ᱡᱮᱭᱥᱮ ᱢᱳᱫᱤ ᱢᱮᱱᱟᱭᱟ, ᱯᱨᱚᱫᱷᱟᱱᱢᱚᱱᱛᱨᱤ, ᱡᱮᱭᱥᱮ ᱦᱤᱢᱚᱛ ᱢᱮᱱᱟᱭᱟ,